ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱠᱚ ᱡᱚᱛᱚ ᱜᱮ ᱥᱟᱹᱜᱩᱱ ᱫᱟᱨᱟᱢ᱾ ᱟᱨ ᱛᱮᱦᱮᱧ ᱩᱫᱩᱜ ᱵᱚᱱᱟ ᱠᱟᱹᱣᱪᱤ ᱞᱮ ᱯᱟᱲᱟᱜ ᱦᱚᱪᱚᱭᱮᱫᱟ, ᱠᱩᱲᱤ ᱞᱮ ᱯᱟᱲᱟᱜ ᱦᱚᱪᱚᱭᱮᱫᱟ᱾ ᱟᱞᱮ ᱥᱮᱫ ᱫᱚ ᱩᱱᱠᱩ ᱵᱟᱹᱰᱷᱤ ᱠᱚ ᱢᱮᱛᱟ ᱠᱚ ᱛᱟᱦᱮᱱᱟ, ᱟᱯᱮ ᱫᱚ ᱥᱮᱫ ᱪᱮᱫ ᱞᱮᱠᱟ ᱠᱚ ᱢᱮᱛᱟ ᱠᱚᱣᱟ ᱚᱱᱟ ᱫᱚ ᱵᱟᱹᱧ ᱵᱟᱲᱟᱭᱟ, ᱵᱷᱮᱜᱟᱨ ᱵᱷᱮᱜᱟᱨ ᱵᱚ ᱢᱮᱛᱟ ᱠᱚ ᱛᱟᱦᱮᱱ᱾ ᱟᱨ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮᱭᱟ, ᱮᱸᱰᱮᱠᱷᱟᱱ ᱥᱟᱵᱥᱠᱨᱟᱭᱤᱵ ᱠᱟᱜ ᱯᱮ, ᱥᱟᱵᱥᱠᱨᱟᱭᱤᱵ ᱞᱮᱠᱷᱟᱱ ᱦᱤᱡᱩᱜ ᱠᱟᱱ ᱵᱷᱤᱰᱤᱭᱳ ᱞᱟᱦᱟ ᱨᱮᱯᱮ ᱧᱮᱞ ᱧᱟᱢ ᱫᱟᱲᱮᱭᱟᱜᱼᱟ᱾ ᱫᱮᱞᱟ ᱛᱚᱵᱮ ᱞᱟᱦᱟ ᱥᱮᱭᱟᱜ ᱵᱷᱤᱰᱤᱭᱳ ᱵᱚᱱ ᱧᱮᱞ ᱞᱟᱹᱜᱤᱫ ᱪᱮᱫ ᱞᱮᱠᱟ ᱠᱚ ᱯᱟᱲᱟᱜ ᱮᱫᱟ᱾ ᱱᱚᱜᱼᱚᱭ ᱧᱮᱞᱚᱜ ᱠᱟᱱ ᱱᱚᱣᱟ ᱦᱚᱸᱠᱚ ᱯᱟᱲᱟᱜ ᱞᱟᱹᱜᱤᱫ ᱠᱚ ᱫᱚᱦᱚ ᱟᱠᱟᱫᱼᱟ, ᱱᱩᱠᱩ ᱠᱚ ᱨᱟᱠᱟᱵ ᱮᱫ ᱠᱟᱱᱟ᱾ ᱯᱮ ᱦᱚᱲ ᱛᱮᱜᱮ ᱢᱟᱨᱟᱝ ᱢᱩᱰᱷᱟᱹ ᱠᱚ ᱨᱟᱠᱟᱵ ᱮᱫᱟ᱾ ᱱᱩᱠᱩ ᱫᱚ ᱟᱞᱮ ᱫᱤᱥᱚᱢ ᱨᱮᱱ ᱫᱚᱠᱚ ᱵᱟᱝ ᱠᱟᱱᱟ, ᱮᱴᱟᱜ ᱟᱹᱛᱩ ᱠᱷᱚᱱᱟᱜ ᱠᱚ ᱦᱮᱡ ᱟᱠᱟᱱ᱾ ᱟᱨ ᱱᱩᱠᱩ ᱠᱚᱞᱮ ᱜᱮᱫ ᱦᱚᱪᱚᱭᱮᱫ ᱠᱚᱣᱟᱞᱮ᱾ ᱱᱩᱠᱩ ᱫᱚ ᱟᱹᱛᱩ ᱟᱹᱛᱩ ᱠᱚ ᱫᱟᱬᱟᱱᱟ, ᱜᱟᱡᱟᱲ ᱠᱟᱱᱟ ᱠᱚ᱾ ᱟᱹᱛᱩ ᱟᱹᱛᱩ ᱫᱟᱬᱟ ᱠᱟᱛᱮ ᱠᱩᱞᱤ ᱠᱚ ᱛᱟᱦᱮᱱᱟᱠᱚ, ᱡᱟᱦᱟᱸᱭ ᱠᱚᱯᱮ ᱜᱮᱫ ᱦᱚᱪᱚᱭᱟ ᱠᱟᱴ ᱠᱩᱲᱭᱟᱹ, ᱡᱟᱦᱟᱸᱭ ᱠᱚ ᱦᱮᱸ ᱠᱮᱫ ᱠᱷᱟᱡ ᱩᱱᱠᱩᱣᱟᱜ ᱠᱚ ᱜᱮᱫ ᱛᱟᱠᱚᱣᱟ᱾ ᱟᱨ ᱱᱩᱠᱩᱣᱟᱜ ᱦᱮᱵᱤ ᱯᱨᱮᱠᱴᱤᱥ ᱢᱮᱱᱟᱜ ᱟᱠᱟᱫ ᱛᱟᱠᱚᱣᱟ ᱢᱩᱰᱷᱟᱹᱜ ᱠᱚ ᱨᱟᱠᱟᱵ ᱞᱟᱹᱜᱤᱫ ᱛᱮ᱾ ᱱᱩᱠᱩ ᱯᱮᱱᱮ ᱦᱚᱲ ᱛᱮᱠᱚ ᱫᱟᱲᱮᱭᱟᱜᱼᱟ᱾ ᱱᱤᱛ ᱦᱟᱸᱜ ᱚᱱᱟ ᱠᱚ ᱡᱩᱛ ᱵᱟᱲᱟ ᱠᱟᱛᱮ ᱱᱤᱛᱚᱜ ᱜᱮᱫ ᱠᱚ ᱮᱛᱚᱦᱚᱵᱟ᱾ ᱵᱷᱤᱰᱤᱭᱳ ᱵᱤᱱᱟᱹ ᱛᱟᱵ ᱠᱟᱛᱮ ᱧᱮᱞ ᱯᱮ᱾ ᱱᱩᱠᱩ ᱫᱚ ᱦᱟᱹᱡᱨᱤ ᱛᱮᱫᱚ ᱵᱟᱠᱚ ᱠᱟᱹᱢᱤᱭᱟ, ᱱᱩᱠᱩ ᱫᱚᱠᱚ ᱴᱷᱤᱠᱟᱹᱭ ᱛᱟᱦᱮᱱ᱾ ᱴᱷᱤᱠᱟᱹ ᱫᱚ ᱱᱚᱝᱠᱟ ᱠᱚ ᱴᱷᱤᱠᱟᱹᱭᱟ, ᱛᱤᱱᱟᱹᱜ ᱯᱤᱥ ᱠᱚ ᱯᱟᱲᱟᱜᱟ, ᱚᱱᱟ ᱦᱤᱥᱟᱹᱵ ᱛᱮ ᱯᱚᱭᱥᱟ ᱠᱚ ᱦᱟᱛᱟᱣᱟ᱾ ᱠᱟᱹᱣᱪᱤ ᱠᱟᱱ ᱠᱷᱟᱡ ᱫᱚ ᱢᱤᱫᱴᱟᱝ ᱨᱮ 700 ᱠᱚ ᱦᱟᱛᱟᱣ ᱛᱟᱦᱮᱱᱟ᱾ ᱚᱱᱠᱟᱜᱮ ᱠᱩᱲᱭᱟᱹ ᱠᱟᱱ ᱠᱷᱟᱡ ᱟᱨᱦᱚᱸ ᱫᱟᱨᱮ ᱦᱤᱥᱟᱹᱵ ᱨᱮ, ᱡᱟᱦᱟᱸ ᱫᱟᱨᱮ ᱥᱚᱠᱛᱚ ᱜᱮᱭᱟ, ᱚᱱᱟ ᱫᱚ ᱵᱮᱥᱤ ᱜᱮ ᱨᱮᱴ ᱠᱚ ᱦᱟᱛᱟᱣ ᱛᱟᱦᱮᱱᱟ᱾